ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱹᱰᱤ ᱨᱟᱹᱥᱠᱟᱹ ᱥᱟᱞᱟᱜ ᱡᱟᱭ ᱢᱟᱹᱥᱤ ᱠᱤ, ᱡᱤᱥᱩ ᱢᱟᱨᱟᱝ᱾ ᱤᱥᱥᱚᱨ ᱵᱟᱵᱟ ᱫᱚ ᱛᱮᱦᱮᱧ ᱟᱹᱰᱤ ᱨᱟᱹᱥᱠᱟᱹ ᱨᱮᱭᱟᱜ ᱟᱹᱛ ᱟᱨ ᱚᱠᱛᱮ ᱮᱢ ᱠᱟᱣᱟᱫ ᱵᱚᱱᱟ᱾ ᱛᱮᱦᱮᱧ ᱚᱱᱟ ᱤᱭᱟᱹᱛᱮ ᱱᱚᱣᱟ ᱵᱷᱤᱰᱤᱭᱳ ᱧᱮᱞ ᱠᱟᱛᱮ ᱥᱮ ᱤᱥᱥᱚᱨᱟᱜ ᱱᱚᱣᱟ ᱠᱟᱛᱷᱟ ᱟᱸᱡᱚᱢ ᱠᱟᱛᱮ ᱟᱵᱚᱣᱟᱜ ᱡᱤᱭᱚᱱ ᱨᱮ ᱢᱤᱫ ᱵᱟᱨ ᱫᱟᱢᱟᱱᱟᱜ ᱠᱟᱛᱷᱟ ᱵᱚᱱ ᱦᱟᱢᱮᱴ ᱡᱚᱝᱟ ᱟᱨ ᱵᱚᱱ ᱦᱟᱹᱨ ᱡᱚᱝᱟ᱾ ᱡᱮᱢᱚᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱠᱟ ᱫᱚ ᱛᱮᱦᱮᱧ ᱟᱹᱰᱤ ᱞᱟᱹᱲᱦᱟᱹᱭ ᱡᱷᱚᱜᱽᱲᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱨᱚᱠᱚᱢᱟᱜ ᱵᱮᱥᱩᱞᱩᱠ, ᱡᱟᱦᱟᱸ ᱥᱮᱫ ᱜᱮᱢ ᱪᱟᱞᱟᱜ ᱨᱮᱡ ᱨᱮᱯᱮᱡ, ᱡᱟᱦᱟᱸ ᱥᱮᱫ ᱜᱮᱢ ᱪᱟᱞᱟᱜ ᱵᱞᱟᱛᱠᱟᱨ, ᱡᱟᱦᱟᱸ ᱥᱮᱫ ᱜᱮᱢ ᱪᱟᱞᱟᱜ ᱠᱩᱢᱵᱽᱲᱩ ᱰᱟᱹᱠᱩ, ᱟᱨ ᱚᱱᱠᱟ ᱞᱮᱠᱟ ᱵᱟᱹᱲᱤᱡ ᱟᱨ ᱵᱟᱹᱲᱤᱡᱟᱜ ᱛᱮ ᱜᱚᱴᱟ ᱫᱷᱟᱹᱨᱛᱤ ᱯᱮᱨᱮᱡ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱟ ᱤᱭᱟᱹᱛᱮ ᱱᱚᱣᱟ ᱫᱷᱟᱹᱨᱛᱤ ᱨᱮ ᱛᱟᱦᱮᱱ ᱞᱟᱹᱜᱤᱫ ᱡᱚᱛᱚ ᱦᱚᱲ ᱥᱟᱱᱟᱭᱮᱫ ᱠᱚ ᱠᱟᱱᱟ, ᱪᱟᱦᱮ ᱫᱚ ᱩᱱᱤ ᱡᱩᱣᱟᱹᱱ ᱦᱚᱲ ᱠᱟᱱᱟᱭ, ᱪᱟᱦᱮ ᱫᱚ ᱩᱱᱤ ᱫᱚ ᱢᱟᱹᱭᱡᱤᱣ ᱠᱟᱱᱟᱭ, ᱪᱟᱦᱮ ᱫᱚ ᱩᱱᱤ ᱫᱚ ᱵᱩᱡᱩᱨᱜ ᱦᱚᱲ ᱠᱟᱱᱟᱭ, ᱡᱟᱦᱟᱸ ᱞᱮᱠᱟᱱᱤᱡ ᱠᱟᱱ ᱜᱮ, ᱩᱱᱤ ᱫᱚ ᱥᱟᱱᱟᱭᱮᱫᱮ ᱠᱟᱱᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱥᱮᱵᱷ ᱟᱨ ᱥᱩᱨᱚᱠᱪᱷᱤᱛ ᱤᱧ ᱛᱟᱦᱮᱱ᱾ ᱚᱱᱟ ᱤᱭᱟᱹᱛᱮ ᱛᱮᱦᱮᱧ ᱱᱚᱣᱟ ᱢᱚᱡᱽ ᱟᱹᱛ ᱟᱨ ᱚᱠᱛᱮ ᱟᱞᱚᱢ ᱟᱫᱟ᱾ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱱᱚᱣᱟ ᱵᱷᱤᱰᱤᱭᱳ ᱦᱚᱛᱮ ᱛᱮ ᱤᱥᱥᱚᱨᱟᱜ ᱠᱟᱛᱷᱟ ᱨᱮᱭᱟᱜ ᱫᱟᱢᱟᱱᱟᱜ ᱯᱚᱭᱮᱱᱴ ᱠᱚᱵᱚᱱ ᱟᱸᱡᱚᱢᱟ ᱟᱨ ᱚᱱᱟ ᱦᱚᱛᱮ ᱛᱮᱵᱚᱱ ᱪᱮᱫ ᱡᱚᱝᱟ ᱛᱮᱦᱮᱧ ᱱᱚᱣᱟ ᱫᱷᱟᱹᱨᱛᱤ ᱨᱮ ᱪᱮᱫ ᱞᱮᱠᱟ ᱛᱟᱦᱮᱱ ᱦᱩᱭᱩᱜᱼᱟ᱾ ᱛᱮᱦᱮᱧᱟᱜ ᱱᱚᱣᱟ ᱵᱷᱤᱰᱤᱭᱳ ᱨᱤᱧ ᱵᱟᱰᱟᱭ ᱦᱚᱪᱚ ᱵᱚᱱᱟ ᱤᱥᱥᱚᱨ ᱫᱚ ᱪᱮᱫ ᱞᱮᱠᱟᱱ ᱠᱚᱭᱮ ᱥᱮᱸᱫᱽᱨᱟᱭᱮᱫ ᱠᱚ ᱠᱟᱱᱟ, ᱚᱱᱟ ᱵᱟᱵᱚᱛ ᱨᱮ ᱛᱮᱦᱮᱧ ᱢᱚᱬᱮ ᱵᱷᱟᱜᱽ ᱤᱧ ᱞᱟᱹᱭ ᱵᱚᱱᱟ᱾ ᱤᱥᱥᱚᱨ ᱫᱚ ᱪᱮᱫ ᱞᱮᱠᱟᱱ ᱠᱚᱭᱮ ᱥᱮᱸᱫᱽᱨᱟᱭᱮᱫ ᱠᱚ ᱠᱟᱱᱟ, ᱚᱱᱟ ᱨᱮᱭᱟᱜ ᱜᱮ ᱢᱚᱬᱮ ᱫᱷᱟᱨᱟ ᱛᱤᱧ ᱞᱟᱹᱭ ᱵᱚᱱᱟ᱾ ᱟᱫᱚ ᱱᱚᱣᱟ ᱵᱷᱤᱰᱤᱭᱳ ᱨᱮᱫᱚ ᱯᱮᱭᱟ ᱜᱮ ᱫᱷᱟᱨᱟᱧ ᱞᱟᱹᱭᱟ, ᱪᱮᱫᱟᱜ ᱛᱮ ᱢᱚᱬᱮ ᱜᱚᱴᱮᱡ ᱞᱟᱹᱭ ᱠᱷᱟᱡ ᱟᱹᱰᱤ ᱡᱤᱞᱤᱧᱚᱜᱼᱟ ᱟᱨ ᱟᱹᱰᱤ ᱞᱟᱢᱵᱟ ᱵᱷᱤᱰᱤᱭᱳ ᱵᱮᱱᱟᱜᱼᱟ᱾ ᱚᱱᱟ ᱤᱭᱟᱹᱛᱮ ᱱᱚᱣᱟ ᱵᱷᱤᱰᱤᱭᱳ ᱨᱮᱫᱚ ᱯᱮᱭᱟ ᱫᱷᱟᱨᱟᱧ ᱞᱟᱹᱭ ᱵᱚᱱᱟ ᱟᱨ ᱥᱟᱨᱮᱡᱟᱜ ᱫᱚ ᱫᱟᱨᱟᱭ ᱠᱟᱱ ᱵᱷᱤᱰᱤᱭᱳ ᱨᱮ ᱦᱟᱸᱜ ᱤᱧ ᱵᱟᱰᱟᱭ ᱦᱚᱪᱚ ᱵᱚᱱᱟ᱾ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱱᱚᱣᱟ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱱ, ᱢᱟ ᱥᱟᱵᱥᱠᱨᱟᱭᱤᱵ ᱢᱮ᱾ ᱵᱷᱤᱰᱤᱭᱳ ᱠᱚ ᱟᱨᱦᱚᱸᱢ ᱧᱟᱢᱟ ᱟᱨ ᱚᱱᱟ ᱧᱮᱞ ᱠᱟᱛᱮ ᱟᱢᱟᱜ ᱡᱤᱭᱚᱱ ᱨᱮᱭᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱵᱟᱵᱚᱛ ᱨᱮ ᱪᱮᱫ ᱠᱟᱱᱟ ᱱᱚᱣᱟ ᱫᱷᱟᱹᱨᱛᱤ ᱫᱚ, ᱟᱨ ᱫᱮᱱᱤᱠ ᱡᱤᱭᱚᱱ ᱫᱚ ᱪᱮᱫ ᱠᱟᱱᱟ, ᱟᱨ ᱥᱮᱣᱟ ᱫᱮᱣᱟ ᱡᱤᱭᱚᱱ ᱫᱚ ᱪᱮᱫ ᱠᱟᱱᱟ, ᱱᱚᱣᱟ ᱵᱟᱵᱚᱛ ᱨᱮ ᱟᱹᱰᱤ ᱯᱩᱥᱴᱟᱹᱣ ᱛᱮᱢ ᱵᱟᱰᱟᱭ ᱫᱟᱲᱮᱭᱟᱜᱼᱟ᱾ ᱟᱫᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱢᱟ ᱧᱮᱞ ᱢᱮ, ᱮᱴᱟᱜ ᱵᱷᱤᱰᱤᱭᱳ ᱞᱮᱠᱟ ᱟᱞᱚᱢ ᱥᱠᱤᱯ ᱯᱟᱨᱚᱢ ᱜᱚᱫ ᱠᱟᱜᱼᱟ, ᱟᱞᱚᱢ ᱜᱟᱥᱟᱣ ᱯᱟᱨᱚᱢ ᱜᱚᱫ ᱠᱟᱜᱼᱟ, ᱟᱨ ᱵᱟᱝᱠᱷᱟᱡ ᱛᱷᱚᱲᱟ ᱦᱚᱸ ᱵᱟᱢ ᱵᱩᱡᱷᱟᱹᱣ ᱫᱟᱲᱮᱭᱟᱜᱼᱟ᱾ ᱡᱩᱫᱤ ᱱᱚᱝᱠᱟᱱᱟᱜ ᱵᱷᱤᱰᱤᱭᱳ ᱨᱮ ᱟᱢᱟᱜ ᱢᱚᱱᱮ ᱡᱚᱝ ᱵᱟᱹᱱᱩᱜ ᱠᱷᱟᱡ ᱥᱮ ᱟᱢ ᱵᱟᱢ ᱤᱱᱴᱟᱨᱮᱥᱴᱟᱜ ᱠᱟᱱᱟ, ᱛᱚᱵᱮ ᱟᱢ ᱴᱷᱮᱱ ᱤᱧ ᱱᱮᱦᱚᱨᱚᱜ ᱠᱟᱱᱟ, ᱫᱟᱭᱟ ᱠᱟᱛᱮ ᱱᱚᱣᱟ ᱵᱷᱤᱰᱤᱭᱳ ᱫᱚ ᱟᱞᱚᱢ ᱧᱮᱞᱟ᱾ ᱮᱱᱛᱮᱫ ᱪᱤᱲᱤᱡ ᱪᱤᱲᱤᱡ ᱛᱷᱚᱲᱟ ᱜᱟᱱ ᱧᱮᱞ ᱠᱟᱛᱮ ᱫᱚ ᱵᱟᱢ ᱵᱩᱡᱷᱟᱹᱣ ᱫᱟᱲᱮᱭᱟᱜᱼᱟ, ᱮᱦᱚᱵ ᱠᱷᱚᱱ ᱢᱩᱪᱟᱹᱫ ᱦᱟᱹᱵᱤᱡ ᱧᱮᱞ ᱦᱩᱭᱩᱜ ᱛᱟᱢᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱯᱮ ᱡᱚᱛᱚ ᱠᱚ ᱢᱤᱫ ᱫᱚᱢ ᱱᱚᱣᱟ ᱵᱷᱤᱰᱤᱭᱳ ᱨᱮᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧᱟᱜ ᱱᱚᱣᱟ ᱵᱷᱤᱰᱤᱭᱳ ᱨᱮᱭᱟᱜ ᱮᱛᱚᱦᱚᱵ ᱨᱮ ᱚᱠᱟᱧ ᱞᱟᱹᱭᱟᱫ ᱵᱚᱱ, ᱟᱥᱚᱞ ᱴᱚᱯᱤᱠ ᱫᱚ ᱠᱟᱱᱟ ᱤᱥᱚᱨ ᱫᱚ ᱪᱮᱫ ᱞᱮᱠᱟᱱ ᱠᱚᱭᱮ ᱥᱮᱸᱫᱽᱨᱟᱭᱮᱫ ᱠᱚ ᱠᱟᱱᱟ ᱛᱮᱦᱮᱧ᱾ ᱚᱱᱟ ᱵᱟᱵᱚᱛ ᱨᱮᱭᱟᱜ ᱜᱮ ᱯᱮᱭᱟ ᱫᱷᱟᱨᱟᱧ ᱞᱟᱹᱭ ᱵᱚᱱᱟ, ᱟᱨ ᱥᱟᱨᱮᱡᱟᱜ ᱵᱟᱨᱭᱟ ᱫᱚ ᱦᱤᱡᱩᱜ ᱠᱟᱱ ᱵᱷᱤᱰᱤᱭᱳ ᱨᱮ ᱤᱧ ᱯᱩᱥᱴᱟᱹᱣ ᱛᱮᱧ ᱵᱟᱰᱟᱭ ᱦᱚᱪᱚ ᱵᱚᱱᱟ᱾ ᱛᱚᱵᱮ ᱛᱮᱦᱮᱧ ᱚᱱᱟ ᱯᱮᱭᱟ ᱫᱷᱟᱨᱟ ᱫᱚ ᱪᱮᱫ ᱠᱟᱱᱟ? ᱤᱥᱚᱨ ᱫᱚ ᱪᱮᱫ ᱞᱮᱠᱟᱱ ᱠᱚᱭᱮ ᱥᱮᱸᱫᱽᱨᱟᱭᱮᱫ ᱠᱚ ᱠᱟᱱᱟ, ᱡᱮ ᱠᱤ ᱩᱱᱤ ᱠᱩᱥᱤᱭᱟᱠᱚ ᱠᱟᱱ, ᱩᱱᱤ ᱟᱭᱟᱜ ᱩᱯᱚᱡᱩᱠᱛ ᱠᱟᱱ ᱠᱚ, ᱥᱮ ᱟᱡ ᱠᱟᱹᱢᱤ ᱠᱚ ᱯᱩᱨᱟᱹᱣ ᱛᱟᱭ, ᱥᱮ ᱟᱭᱟᱜ ᱢᱚᱱᱮ ᱡᱚᱝ ᱞᱮᱠᱟ ᱠᱚ ᱪᱟᱞᱟᱜ ᱠᱟᱱ, ᱚᱱᱠᱟᱱ ᱠᱚ ᱪᱮᱫ ᱞᱮᱠᱟᱱ ᱠᱚᱭᱮ ᱥᱮᱸᱫᱽᱨᱟᱭᱮᱫ ᱠᱚ ᱠᱟᱱᱟ? ᱥᱮᱸᱫᱽᱨᱟ ᱨᱮ ᱢᱮᱱᱟᱭᱟ᱾ ᱤᱥᱚᱨ ᱫᱚ ᱢᱤᱢᱤᱫ ᱢᱟᱱᱣᱟ ᱠᱚᱭ ᱥᱮᱸᱫᱽᱨᱟᱭᱮᱫ ᱠᱚ ᱠᱟᱱᱟ᱾ ᱯᱨᱚᱛᱮᱠ ᱟᱛᱳ ᱠᱷᱚᱡ, ᱯᱨᱚᱛᱮᱠ ᱥᱚᱦᱚᱨ ᱵᱟᱡᱟᱨ ᱠᱷᱚᱡ, ᱯᱨᱚᱛᱮᱠ ᱴᱷᱟᱹᱭ ᱟᱨ ᱴᱷᱤᱠᱟᱹᱱᱟ ᱠᱷᱚᱡ, ᱯᱨᱚᱛᱮᱠ ᱡᱟᱭᱜᱟ ᱠᱷᱚᱡ ᱥᱮᱸᱫᱽᱨᱟ ᱨᱮ ᱢᱮᱱᱟᱭᱟ᱾ ᱪᱮᱫ ᱞᱮᱠᱟᱱ ᱠᱚ, ᱪᱮᱫ ᱞᱮᱠᱟᱱ ᱠᱚ ᱮ ᱥᱮᱸᱫᱽᱨᱟᱭᱮᱫ ᱠᱚ ᱠᱟᱱᱟ? ᱱᱚᱣᱟ ᱜᱮ ᱟᱵᱚᱣᱟᱜ ᱡᱤᱭᱚᱱ ᱨᱮᱭᱟᱜ, ᱱᱚᱣᱟ ᱜᱮ ᱟᱵᱚᱣᱟᱜ ᱡᱤᱭᱚᱱ ᱨᱮ ᱟᱹᱰᱤ ᱢᱟᱨᱟᱝ ᱥᱚᱣᱟᱞ ᱠᱟᱱᱟ᱾ ᱚᱱᱟ ᱛᱮᱦᱮᱧ ᱱᱚᱣᱟ ᱢᱟᱹᱥᱤ ᱡᱤᱭᱚᱱ ᱨᱮ ᱟᱵᱚ ᱡᱚᱛᱚ ᱠᱚ ᱵᱟᱰᱟᱭ ᱫᱚ ᱟᱹᱰᱤ ᱡᱟᱹᱨᱩᱲ ᱜᱮᱭᱟ᱾ ᱡᱩᱫᱤ ᱟᱢ ᱴᱷᱮᱱ ᱵᱟᱭᱵᱮᱞ ᱢᱮᱱᱟᱜ ᱠᱷᱟᱡ, ᱫᱮᱞᱟ ᱚᱱᱟ ᱠᱷᱚᱡ ᱧᱮᱞ ᱢᱮ, ᱟᱨ ᱵᱟᱠᱷᱟᱡ ᱚᱞ ᱫᱚᱦᱚ ᱠᱟᱢ, ᱟᱨ ᱵᱟᱝᱠᱷᱟᱡ ᱫᱤᱥᱟᱹ ᱫᱚᱦᱚ ᱠᱟᱢ, ᱡᱮᱢᱚᱱ ᱟᱢ ᱯᱩᱥᱴᱟᱹᱣ ᱛᱮᱢ ᱵᱟᱰᱟᱭ ᱫᱟᱲᱮᱭᱟᱜ᱾ ᱟᱨ ᱯᱟᱹᱦᱤᱞᱟᱜ ᱫᱚ ᱠᱟᱱᱟ, ᱥᱟᱹᱨᱤ ᱢᱚᱱ ᱛᱮ ᱚᱠᱚᱭ ᱠᱚ ᱥᱟᱨᱦᱟᱣ ᱫᱤ ᱠᱟᱱ, ᱚᱱᱠᱟᱱ ᱠᱚᱭᱮ ᱥᱮᱸᱫᱽᱨᱟᱭᱮᱫ ᱠᱚ ᱠᱟᱱᱟ᱾ ᱫᱮᱞᱟ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱡᱚᱦᱚᱱᱮ ᱚᱞ ᱠᱟᱜ ᱵᱷᱟᱹᱜᱤ ᱥᱚᱢᱵᱟᱫ 4 ᱦᱟᱹᱴᱤᱧ ᱟᱨ ᱯᱟᱲᱦᱟᱣ ᱛᱮᱫ ᱫᱚ 23 ᱠᱟᱹᱞᱤ᱾ ᱚᱸᱰᱮ ᱚᱞ ᱠᱟᱱᱟ, ᱢᱮᱱᱠᱷᱟᱱ ᱚᱠᱛᱮ ᱫᱟᱨᱟᱭ ᱠᱟᱱᱟ ᱟᱨ ᱱᱤᱛ ᱦᱚᱸ ᱠᱟᱱ ᱜᱮᱭᱟ, ᱚᱱᱮ ᱩᱱᱨᱮ ᱥᱟᱹᱨᱤ ᱥᱮᱣᱟ ᱠᱚᱫᱚ ᱡᱤᱣᱤ ᱟᱨ ᱥᱟᱹᱨᱤᱭᱟᱜ ᱛᱮ ᱵᱟᱵᱟ ᱠᱚ ᱥᱮᱣᱟᱣᱟᱭᱟ, ᱮᱱᱛᱮ ᱵᱟᱵᱟ ᱦᱚᱸ ᱚᱱᱠᱟᱱ ᱠᱚᱜᱮᱭᱮ ᱧᱟᱧᱟᱢ ᱠᱟᱱᱟ᱾ ᱢᱮᱱᱫᱟᱭ, ᱤᱥᱚᱨ ᱠᱚ ᱥᱟᱨᱦᱟᱣᱭᱟ ᱡᱤᱣᱤ ᱛᱮ, ᱜᱚᱴᱟ ᱢᱚᱱ ᱛᱮ, ᱜᱚᱴᱟ ᱫᱟᱲᱮ ᱛᱮ, ᱟᱠᱚᱣᱟᱜ ᱟᱹᱠᱤᱞ ᱟᱨ ᱟᱠᱚᱣᱟᱜ ᱵᱩᱫᱽᱫᱷᱤ ᱛᱮ ᱤᱥᱚᱨ ᱠᱚ ᱥᱟᱨᱦᱟᱣᱭᱟ, ᱟᱨ ᱵᱟᱵᱟ ᱦᱚᱸ ᱚᱱᱠᱟᱱ ᱠᱚᱜᱮᱭᱮ ᱧᱟᱢ ᱠᱟᱱᱟ᱾ ᱱᱚᱣᱟ ᱠᱟᱛᱷᱟ ᱵᱩᱡᱷᱟᱹᱣ ᱞᱟᱹᱜᱤᱫ ᱛᱷᱚᱲᱟ ᱜᱟᱱ ᱥᱟᱺᱜᱤᱧ ᱛᱟᱭᱱᱚᱢ ᱥᱮᱫ ᱤᱧ ᱤᱫᱤ ᱵᱚᱱᱟ᱾ ᱟᱵᱚ ᱵᱚᱱ ᱵᱟᱰᱟᱭ ᱜᱮᱭᱟ, ᱡᱮᱱᱮᱥᱤᱥ ᱨᱮᱭᱟᱜ ᱯᱩᱛᱷᱤ ᱨᱮᱵᱚᱱ ᱵᱟᱰᱟᱭ ᱠᱟᱜ ᱜᱮᱭᱟ ᱥᱮᱵᱚᱱ ᱟᱸᱡᱚᱢ ᱠᱟᱜᱼᱟ, ᱵᱟᱨ ᱵᱚᱭᱦᱟ ᱠᱤᱱ ᱛᱟᱦᱮᱸ ᱠᱟᱱᱟ, ᱦᱟᱹᱵᱤᱞ ᱟᱨ ᱠᱟᱭᱤᱱ᱾ ᱦᱟᱹᱵᱤᱞ ᱟᱨ ᱠᱟᱭᱤᱱ ᱫᱚ ᱢᱤᱫ ᱜᱚᱜᱚ ᱥᱮ ᱢᱤᱫ ᱵᱟᱵᱟ ᱠᱷᱚᱡ ᱵᱟᱱᱟᱨ ᱟᱯᱱᱟᱨ ᱵᱚᱭᱦᱟ ᱠᱤᱱ ᱛᱟᱦᱮᱸ ᱠᱟᱱᱟ᱾ ᱟᱨ ᱩᱱᱠᱤᱱ ᱢᱩᱫᱽ ᱨᱮ ᱢᱤᱫ ᱦᱚᱲ ᱫᱚ ᱜᱩᱯᱤᱭᱤᱡ ᱮ ᱛᱟᱦᱮᱸ ᱠᱟᱱᱟ ᱟᱨ ᱢᱤᱫ ᱦᱚᱲ ᱫᱚ ᱪᱟᱪᱟᱥᱤᱡ ᱮ ᱛᱟᱦᱮᱸ ᱠᱟᱱᱟ᱾ ᱵᱟᱱᱟᱨ ᱜᱮ ᱤᱥᱚᱨᱮ ᱵᱮᱱᱟᱣ ᱟᱠᱟᱫ ᱠᱤᱱᱟ, ᱵᱟᱱᱟᱨ ᱜᱮ ᱤᱥᱚᱨᱮ ᱥᱤᱨᱡᱟᱹᱣ ᱟᱠᱟᱫ ᱠᱤᱱᱟ᱾ ᱢᱮᱱᱠᱷᱟᱱ ᱛᱤᱦᱤᱧ ᱫᱚ ᱩᱱᱠᱤᱱᱟᱜ ᱡᱤᱭᱚᱱ ᱨᱮ ᱱᱚᱝᱠᱟᱱᱟᱜ ᱦᱮᱡ ᱠᱟᱱᱟ, ᱵᱤᱰᱟᱹᱣ ᱞᱟᱹᱜᱤᱫ ᱤᱥᱚᱨ ᱫᱚ ᱩᱱᱠᱤᱱᱮ ᱦᱚᱦᱚ ᱟᱠᱟᱫ ᱠᱤᱱᱟ᱾ ᱩᱱᱠᱤᱱ ᱢᱩᱫᱽ ᱨᱮ ᱢᱤᱫᱴᱮᱡ ᱫᱚ ᱜᱩᱯᱤ, ᱢᱤᱫᱴᱮᱡ ᱫᱚ ᱪᱟᱪᱟᱥᱤ᱾ ᱟᱫᱚ ᱤᱥᱥᱚᱨ ᱟᱭᱟᱜ ᱚᱲᱟᱜ ᱛᱮᱭ ᱦᱚᱦᱚᱣᱟᱫ ᱠᱤᱱᱟ᱾ ᱩᱱᱤ ᱚᱠᱚᱭ ᱪᱟᱥᱮᱫ ᱠᱟᱱ ᱛᱟᱦᱮᱸᱫ, ᱩᱱᱤ ᱫᱚ ᱟᱭᱢᱟ ᱩᱛᱟᱹᱨ ᱟᱭᱟᱜ ᱯᱷᱚᱥᱚᱞ ᱠᱚᱭ ᱟᱹᱜᱩ ᱠᱮᱫᱟ, ᱜᱚᱫ ᱠᱮᱫᱟᱭ᱾ ᱪᱮᱫ ᱞᱮᱠᱟᱱᱟᱜ ᱟᱭᱟᱜ ᱢᱚᱱᱮ ᱦᱩᱭᱱᱟ, ᱚᱱᱠᱟ ᱞᱮᱠᱟᱱᱟᱜ ᱮ ᱜᱚᱫ ᱠᱮᱫᱟ ᱟᱨ ᱤᱥᱥᱚᱨᱟᱜ ᱚᱲᱟᱜ ᱛᱮᱭ ᱟᱹᱜᱩ ᱠᱮᱫᱟ᱾ ᱟᱨ ᱢᱤᱫ ᱵᱚᱭᱦᱟ ᱦᱚᱸ ᱢᱤᱫᱴᱮᱱ ᱯᱟᱹᱦᱞᱟᱹ ᱴᱷᱟᱜ ᱟᱨ ᱢᱚᱡᱽ ᱚᱠᱚᱡ ᱵᱷᱮᱰᱟ ᱦᱚᱯᱚᱱ ᱤᱥᱥᱚᱨᱟᱜ ᱚᱲᱟᱜ ᱛᱮᱭ ᱟᱹᱜᱩ ᱠᱮᱫᱮᱭᱟ᱾ ᱦᱟᱹᱵᱤᱞ ᱚᱠᱚᱭ ᱛᱟᱦᱮᱸ ᱠᱟᱱ, ᱩᱱᱤ ᱫᱚ ᱤᱥᱥᱚᱨᱟᱜ ᱚᱲᱟᱜ ᱨᱮ ᱢᱚᱡᱽ ᱯᱟᱹᱦᱞᱟᱹ ᱴᱷᱟᱜ ᱟᱨ ᱢᱤᱫᱴᱮᱱ ᱢᱚᱡᱽ ᱚᱠᱚᱡ ᱮᱠᱫᱚᱢ ᱧᱮᱞᱚᱜ ᱨᱮ ᱟᱹᱰᱤ ᱥᱚᱞᱤᱰ ᱯᱩᱥᱴᱟᱹᱣ ᱪᱤᱴᱷᱟ ᱯᱩᱴᱷᱟᱹ ᱮᱠᱫᱚᱢ ᱢᱚᱴᱟ ᱛᱟᱡᱟ ᱢᱤᱫ ᱵᱷᱤᱰᱤ ᱦᱚᱯᱚᱱᱮ ᱟᱹᱜᱩ ᱠᱮᱫᱮᱭᱟ ᱟᱨ ᱤᱥᱥᱚᱨᱟᱜ ᱚᱲᱟᱜ ᱨᱮᱭ ᱥᱟᱢᱟᱝ ᱠᱮᱫᱮᱭᱟ᱾ ᱟᱨ ᱠᱟᱹᱭᱤᱱ ᱚᱠᱚᱭ ᱛᱟᱦᱮᱸ ᱠᱟᱱ, ᱩᱱᱤ ᱫᱚ ᱟᱭᱟᱜ ᱵᱟᱲᱜᱮ ᱨᱮᱭᱟᱜ ᱚᱠᱟᱭ ᱪᱟᱥᱮᱫ ᱠᱟᱱ ᱛᱟᱦᱮᱸᱫ, ᱚᱱᱟ ᱪᱟᱥᱟᱜ ᱠᱷᱚᱡ ᱚᱠᱟ ᱛᱤᱡᱩ ᱛᱤᱡᱩᱣᱟᱜ ᱛᱟᱦᱮᱸ ᱠᱟᱱ ᱥᱮ ᱠᱤᱲᱵᱟᱹᱝ ᱠᱚᱲᱵᱟᱝ ᱡᱚ ᱠᱟᱱ ᱥᱮ ᱴᱮᱲᱦᱟ ᱵᱮᱠᱟ ᱡᱚ ᱠᱟᱱ ᱥᱮ ᱵᱚᱨᱚᱡ ᱟᱠᱟᱱ ᱥᱮ ᱵᱟᱹᱲᱤᱡ ᱜᱮ ᱧᱮᱞᱚᱜ ᱠᱟᱱ ᱥᱮ ᱜᱚᱡ ᱢᱚᱨᱟᱣ ᱟᱠᱟᱱ, ᱚᱱᱮ ᱚᱱᱠᱟᱱᱟᱜ ᱡᱚ ᱠᱚ ᱤᱥᱥᱚᱨᱟᱜ ᱚᱲᱟᱜ ᱛᱮ ᱟᱹᱜᱩᱭᱮᱫᱟ᱾ ᱢᱮᱱᱠᱷᱟᱱ ᱤᱥᱥᱚᱨ ᱫᱚ ᱠᱟᱹᱭᱤᱱ ᱵᱟᱭ ᱠᱩᱥᱤᱣᱟᱭ ᱠᱟᱱᱟ, ᱟᱨ ᱩᱱᱤ ᱚᱠᱟ ᱫᱟᱱ ᱮ ᱟᱹᱜᱩ ᱟᱠᱟᱫ ᱥᱮ ᱤᱥᱥᱚᱨᱟᱜ ᱚᱲᱟᱜ ᱛᱮ ᱚᱠᱟᱭ ᱥᱟᱢᱟᱝ ᱟᱠᱟᱫ, ᱟᱭᱟᱜ ᱢᱮᱦᱱᱚᱛ ᱠᱷᱚᱡ, ᱟᱭᱟᱜ ᱟᱨᱡᱟᱣ ᱠᱷᱚᱡ, ᱚᱱᱟ ᱵᱟᱭ ᱠᱩᱥᱤᱭᱟᱛᱟᱭ ᱠᱟᱱᱟ᱾ ᱢᱮᱱᱠᱷᱟᱱ ᱤᱥᱥᱚᱨ ᱫᱚ ᱦᱟᱹᱵᱤᱞᱮ ᱠᱩᱥᱤᱭᱟᱭ ᱠᱟᱱᱟ, ᱟᱨ ᱚᱠᱚᱭ ᱩᱱᱤ ᱵᱷᱤᱰᱤ ᱦᱚᱯᱚᱱᱮ ᱟᱹᱜᱩ ᱟᱠᱟᱫᱮ ᱯᱟᱹᱦᱤᱞ ᱴᱷᱟᱜ ᱟᱨ ᱢᱚᱡᱽ ᱚᱠᱚᱡ, ᱩᱱᱤ ᱠᱩᱥᱤᱭᱟᱛᱟᱭ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱤᱥᱥᱚᱨ ᱠᱩᱥᱤᱭᱟᱠᱚ ᱠᱟᱱᱟ, ᱢᱚᱱᱮ ᱧᱮᱞ ᱫᱟ᱾ ᱦᱟᱹᱵᱤᱞ ᱫᱚ ᱜᱚᱴᱟ ᱢᱚᱱ ᱛᱮ, ᱠᱷᱟᱨ ᱥᱟᱞᱟ ᱛᱮ, ᱟᱹᱰᱤ ᱨᱟᱹᱥᱠᱟᱹ ᱥᱟᱞᱟᱜ ᱤᱥᱥᱚᱨᱟᱜ ᱚᱲᱟᱜ ᱛᱮ ᱢᱚᱡᱽ ᱚᱠᱚᱡ ᱵᱷᱤᱰᱤ ᱦᱚᱯᱚᱱᱮ ᱤᱫᱤ ᱠᱮᱫᱮᱭᱟ ᱟᱨᱮ ᱥᱟᱢᱟᱝ ᱠᱮᱫᱮᱭᱟ᱾ ᱩᱱᱤ ᱫᱚᱭ ᱜᱚᱴᱟ ᱡᱚᱝ ᱱᱟ, ᱤᱧ ᱫᱚ ᱤᱥᱥᱚᱨ ᱞᱟᱹᱜᱤᱫ ᱢᱚᱡᱽ ᱤᱧ ᱥᱟᱢᱟᱝ ᱮᱭᱟ, ᱤᱥᱥᱚᱨ ᱞᱟᱹᱜᱤᱫ ᱢᱚᱡᱽ ᱤᱧ ᱮᱢᱟ, ᱤᱥᱥᱚᱨ ᱞᱟᱹᱜᱤᱫ ᱢᱚᱡᱽ ᱤᱧ ᱫᱟᱱᱟ, ᱡᱮᱢᱚᱱ ᱤᱥᱥᱚᱨᱟᱜ ᱥᱮᱵᱟ ᱯᱟᱥᱱᱟᱜ, ᱤᱥᱥᱚᱨᱟᱜ ᱦᱟᱦᱟᱲᱟ ᱠᱟᱹᱢᱤ ᱜᱚᱴᱟ ᱫᱷᱟᱹᱨᱛᱤ ᱨᱮᱱ ᱠᱚ ᱵᱟᱰᱟᱭ, ᱢᱤᱢᱤᱫ ᱦᱚᱲ ᱠᱚ ᱵᱟᱰᱟᱭ᱾ ᱚᱱᱟ ᱤᱭᱟᱹᱛᱮ ᱤᱥᱥᱚᱨᱟᱜ ᱚᱲᱟᱜ ᱨᱮ ᱚᱱᱠᱟᱱᱟᱜ ᱮᱢ ᱠᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱩᱠᱤᱱ ᱵᱟᱨ ᱵᱚᱭᱦᱟ ᱢᱚᱫᱽᱫᱷᱮ ᱨᱮ ᱵᱚᱱ ᱧᱮᱞ ᱫᱟ, ᱤᱥᱥᱚᱨ ᱞᱟᱹᱜᱤᱫ ᱢᱚᱱ ᱚᱠᱚᱭᱟᱜ ᱛᱟᱦᱮᱱ ᱠᱟᱱᱟ? ᱤᱥᱥᱚᱨ ᱞᱟᱹᱜᱤᱫ ᱦᱟᱹᱵᱤᱞᱟᱜ ᱢᱚᱱ ᱫᱚ ᱞᱟᱣᱮᱨ ᱠᱟᱱ ᱛᱟᱦᱮᱸᱱᱟ᱾ ᱤᱥᱥᱚᱨ ᱞᱟᱹᱜᱤᱫ ᱦᱟᱹᱵᱤᱞᱟᱜ ᱢᱚᱱ ᱫᱚ ᱥᱟᱨᱦᱟᱣ ᱥᱟᱱᱟᱭᱮᱫᱮ ᱠᱟᱱ ᱛᱟᱦᱮᱸᱱᱟ᱾ ᱚᱱᱟᱛᱮ ᱟᱹᱰᱤ ᱨᱟᱹᱥᱠᱟᱹ ᱥᱟᱞᱟᱜ, ᱵᱤᱱᱟᱹ ᱵᱷᱟᱵᱽᱱᱟ ᱥᱟᱞᱟᱜ ᱚᱱᱟ ᱫᱟᱱᱮ ᱤᱫᱤ ᱠᱮᱫᱟ ᱟᱨ ᱤᱥᱥᱚᱨ ᱴᱷᱮᱱ ᱥᱟᱢᱟᱝ ᱠᱮᱫᱟ᱾ ᱤᱥᱥᱚᱨ ᱫᱚ ᱚᱱᱟᱭ ᱟᱸᱜᱚᱪ ᱠᱮᱫᱟ ᱟᱨ ᱟᱛᱟᱝ ᱠᱮᱫ ᱛᱟᱭᱟ ᱟᱨ ᱚᱱᱟ ᱵᱚᱫᱚᱞ ᱛᱮ ᱟᱭᱢᱟ ᱵᱷᱚᱨᱮ ᱮᱢᱟᱣᱟᱫᱮᱭᱟ᱾ ᱛᱚᱵᱮ ᱱᱚᱰᱮ ᱯᱩᱥᱴᱟᱹᱜ ᱠᱟᱱᱟ, ᱤᱥᱥᱚᱨ ᱫᱚ ᱚᱠᱚᱭ ᱜᱚᱴᱟ ᱢᱚᱱ ᱛᱮ ᱟᱨ ᱜᱚᱴᱟ ᱫᱟᱲᱮ ᱛᱮ ᱥᱟᱹᱨᱤ ᱥᱟᱹᱨᱤ ᱚᱠᱚᱭ ᱥᱟᱨᱦᱟᱣ ᱫᱮ ᱠᱟᱱ, ᱚᱱᱠᱟᱱ ᱠᱚ ᱮ ᱥᱮᱸᱫᱽᱨᱟᱭᱮᱫ ᱠᱚ ᱠᱟᱱᱟ᱾ ᱡᱮᱢᱚᱱ ᱱᱚᱰᱮ ᱵᱚᱱ ᱧᱟᱢᱮ ᱠᱟᱱᱟ ᱦᱟᱹᱵᱤᱞ᱾ ᱚᱱᱟᱜᱮ ᱱᱚᱣᱟ ᱯᱟᱴ ᱨᱮᱫᱚ ᱢᱮᱱᱫᱟ, ᱡᱚᱦᱚᱱ ᱵᱷᱟᱹᱜᱤ ᱥᱚᱢᱵᱟᱫ 4 ᱦᱟᱹᱴᱤᱧ 23 ᱠᱟᱹᱞᱤ ᱨᱮᱫᱚᱭ ᱢᱮᱱᱫᱟᱭ, ᱥᱟᱹᱨᱤ ᱥᱮᱣᱟ ᱫᱮᱣᱟ ᱠᱚ ᱤᱥᱥᱚᱨ ᱫᱚᱭ ᱧᱟᱢ ᱵᱟᱲᱟᱭᱮᱫ ᱠᱚ ᱠᱟᱱᱟ᱾ ᱫᱮᱞᱟ ᱫᱚᱥᱟᱨᱟᱜ ᱥᱮᱫ ᱵᱚᱱ ᱪᱟᱞᱟᱜᱼᱟ᱾ ᱫᱚᱥᱟᱨᱟᱜ ᱫᱚᱭ ᱧᱟᱢᱮᱫ ᱠᱚ ᱠᱟᱱᱟ, ᱚᱠᱚᱭ ᱯᱨᱚᱵᱷᱩ ᱥᱟᱢᱟᱝ ᱨᱮ ᱵᱤᱥᱣᱟᱹᱥ ᱛᱮ ᱟᱨ ᱥᱟᱦᱚᱥ ᱛᱮ ᱛᱤᱸᱜᱩ, ᱚᱠᱚᱭ ᱯᱨᱚᱵᱷᱩ ᱥᱟᱢᱟᱝ ᱨᱮ ᱵᱤᱥᱣᱟᱹᱥ ᱛᱮ ᱟᱨ ᱥᱟᱦᱚᱥ ᱛᱮ ᱛᱤᱸᱜᱩ ᱠᱚ, ᱚᱱᱠᱟᱱ ᱠᱚ ᱤᱥᱥᱚᱨ ᱫᱚᱭ ᱧᱟᱢᱮᱫ ᱠᱚ ᱠᱟᱱᱟ᱾ ᱧᱟᱢ ᱵᱚᱱ ᱡᱮᱦᱮᱡᱠᱮᱞ 22 ᱦᱟᱹᱴᱤᱧ ᱟᱨ ᱯᱟᱲᱦᱟᱣ ᱛᱮᱫ ᱫᱚ 30 ᱠᱟᱹᱞᱤ᱾ ᱡᱮᱦᱮᱡᱠᱮᱞ 22 ᱦᱟᱹᱴᱤᱧ ᱟᱨ ᱯᱟᱲᱦᱟᱣ ᱛᱮᱫ ᱫᱚ 30 ᱠᱟᱹᱞᱤ᱾ ᱚᱸᱰᱮ ᱚᱞ ᱠᱟᱱᱟ, "ᱟᱨ ᱤᱧ ᱫᱚ ᱱᱚᱝᱠᱟᱱ ᱦᱚᱲ ᱩᱱᱠᱩ ᱛᱟᱞᱟᱨᱮᱧ ᱧᱟᱢ ᱵᱟᱲᱟ ᱠᱟᱱᱟ", ᱢᱮᱱᱫᱟ, "ᱤᱧ ᱫᱚ ᱱᱚᱝᱠᱟᱱ ᱦᱚᱲ ᱩᱱᱠᱩ ᱛᱟᱞᱟᱨᱮᱧ ᱧᱟᱢ ᱵᱟᱲᱟᱭ ᱠᱟᱱᱟ, ᱚᱠᱚᱭ ᱫᱚ ᱯᱟᱹᱪᱨᱤ ᱜᱟᱛᱷᱟᱣ ᱨᱟᱠᱟᱵ, ᱢᱮᱛᱟᱜ ᱢᱮ ᱯᱟᱹᱪᱨᱤ ᱡᱚᱲᱟᱣ ᱨᱟᱠᱟᱵ, ᱯᱟᱹᱪᱨᱤ ᱡᱚᱲᱟᱣ ᱡᱚᱲᱟᱣ ᱛᱮ, ᱡᱚᱲᱟᱣ ᱡᱚᱲᱟᱣ ᱛᱮ ᱚᱱᱟ ᱫᱚᱭ ᱨᱟᱠᱟᱵ᱾ ᱟᱨ ᱚᱠᱟ ᱡᱟᱭᱜᱟ ᱨᱮ ᱨᱟᱹᱯᱩᱫ ᱠᱟᱱ, ᱚᱸᱰᱮ ᱤᱧ ᱧᱩᱛᱩᱢ ᱛᱮ ᱛᱤᱸᱜᱩ ᱠᱟᱛᱮ ᱥᱟᱦᱚᱥ ᱛᱮ ᱚᱸᱰᱮᱭ ᱛᱤᱸᱜᱩ ᱠᱚᱜ᱾" ᱱᱚᱣᱟ ᱠᱟᱛᱷᱟ ᱨᱮᱱ ᱥᱮ ᱱᱚᱣᱟ ᱯᱟᱴ ᱨᱮ ᱱᱚᱝᱠᱟ ᱯᱩᱥᱴᱟᱹᱣ ᱵᱩᱡᱷᱟᱹᱜ ᱠᱟᱱᱟ, ᱚᱠᱚᱭ ᱤᱥᱥᱚᱨ ᱞᱟᱹᱜᱤᱫ ᱮ ᱠᱟᱹᱢᱤᱭᱮᱫ ᱠᱟᱱ ᱟᱨ ᱤᱥᱥᱚᱨᱟᱜ ᱫᱮᱣᱟ ᱥᱮᱣᱟ ᱡᱟᱭᱜᱟ ᱥᱮ ᱤᱥᱥᱚᱨᱟᱜ ᱫᱮᱣᱟ ᱥᱮᱣᱟ ᱠᱟᱹᱢᱤ ᱠᱚ ᱚᱠᱟᱨᱮ ᱛᱚᱯᱟᱜ ᱠᱟᱱ, ᱚᱱᱠᱟᱱ ᱴᱷᱮᱡ ᱚᱠᱚᱭ ᱡᱚᱲᱟᱣᱮᱫ ᱠᱟᱱ ᱥᱮ ᱚᱱᱟᱭ ᱯᱟᱥᱱᱟᱣᱮᱫ ᱠᱟᱱ ᱢᱤᱢᱤᱫ ᱠᱚ ᱦᱟᱹᱵᱤᱡ, ᱚᱱᱠᱟᱱ ᱠᱚ ᱤᱥᱥᱚᱨ ᱫᱚᱭ ᱧᱟᱢ ᱵᱟᱲᱟᱭᱮᱫ ᱠᱚ ᱠᱟᱱᱟ᱾ ᱱᱚᱣᱟ ᱯᱟᱴ ᱨᱮ ᱚᱞ ᱠᱟᱱᱟ, ᱢᱮᱱᱠᱷᱟᱱ ᱧᱟᱢᱮᱫ ᱠᱚᱣᱟ, ᱢᱮᱱᱠᱷᱟᱱ ᱵᱟᱭ ᱧᱟᱢ ᱞᱮᱫ ᱠᱚᱣᱟ᱾ ᱡᱮᱦᱮᱡᱠᱮᱞ ᱱᱟᱵᱤ ᱯᱩᱛᱷᱤ 22 ᱦᱟᱹᱴᱤᱧ ᱟᱨ 30 ᱠᱟᱹᱞᱤ ᱨᱮ ᱟᱢ ᱯᱩᱥᱴᱟᱹᱣ ᱛᱮᱢ ᱯᱟᱲᱦᱟᱣ ᱞᱮᱠᱷᱟᱡ, ᱚᱸᱰᱮ ᱫᱚ ᱪᱮᱫ ᱮ ᱢᱮᱱᱫᱟ? ᱤᱥᱥᱚᱨ ᱫᱚ ᱚᱱᱠᱟᱱ ᱠᱚ ᱮ ᱧᱟᱢᱮᱫ ᱠᱚᱣᱟ, ᱚᱠᱚᱭ ᱫᱚ ᱯᱟᱹᱪᱨᱤ ᱵᱷᱤᱛ ᱮ ᱡᱚᱲᱟᱣ ᱨᱟᱠᱟᱵ, ᱟᱨ ᱚᱠᱟ ᱡᱟᱭᱜᱟ ᱨᱮ ᱨᱟᱹᱯᱩᱫ ᱟᱠᱟᱱ ᱥᱮ ᱞᱟᱹᱸᱫᱩᱵ ᱟᱠᱟᱱ, ᱚᱱᱟ ᱡᱟᱭᱜᱟ ᱨᱮ ᱤᱥᱥᱚᱨ ᱧᱩᱛᱩᱢ ᱛᱮ ᱛᱤᱸᱜᱩ ᱠᱟᱛᱮ ᱚᱸᱰᱮ ᱩᱱᱤ ᱧᱮᱞ ᱟᱨᱮ ᱥᱟᱢᱵᱲᱟᱣ, ᱡᱮᱢᱚᱱ ᱚᱱᱟ ᱫᱚ ᱤᱥᱥᱚᱨ ᱟᱞᱚᱭ ᱱᱟᱥ, ᱡᱮᱢᱚᱱ ᱤᱥᱥᱚᱨ ᱚᱱᱟ ᱫᱚ ᱟᱞᱚᱭ ᱵᱟᱹᱲᱤᱡ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱠᱟᱛᱷᱟ ᱠᱷᱚᱡ ᱛᱮᱦᱮᱧ ᱵᱩᱡᱷᱟᱹᱜ ᱠᱟᱱᱟ, ᱚᱠᱟᱨᱮ ᱤᱥᱥᱚᱨᱟᱜ ᱠᱟᱛᱷᱟ ᱠᱚ ᱵᱟᱝ ᱛᱤᱭᱟᱹᱜ ᱠᱟᱱᱟ, ᱚᱠᱟ ᱡᱟᱭᱜᱟ ᱨᱮ ᱤᱥᱥᱚᱨᱟᱜ ᱠᱟᱛᱷᱟ ᱠᱚ ᱛᱮᱦᱮᱧ ᱦᱟᱹᱵᱤᱡ ᱵᱟᱠᱚ ᱟᱸᱡᱚᱢ ᱠᱟᱜ᱾ ᱛᱤᱱᱟᱹᱜ ᱦᱚᱲ ᱫᱚ ᱛᱮᱦᱮᱧ ᱤᱥᱥᱚᱨᱟᱜ ᱠᱟᱛᱷᱟ ᱥᱮ ᱢᱤᱫᱴᱤᱡ ᱵᱟᱧᱪᱟᱣ ᱨᱮᱭᱟᱜ ᱠᱟᱛᱷᱟ ᱥᱮ ᱫᱩᱞᱟᱹᱲ ᱨᱮᱭᱟᱜ ᱠᱟᱛᱷᱟ ᱠᱚ ᱵᱟᱠᱚ ᱟᱸᱡᱚᱢ ᱠᱟᱜ, ᱚᱱᱠᱟᱱ ᱠᱚ ᱞᱟᱹᱜᱤᱫ ᱛᱮᱦᱮᱧ ᱤᱥᱥᱚᱨᱮ ᱢᱮᱱᱫᱟ, ᱤᱧ ᱧᱩᱛᱩᱢ ᱛᱮ ᱡᱮᱢᱚᱱ ᱥᱟᱦᱚᱥ ᱛᱮ ᱛᱤᱸᱜᱩ, ᱪᱟᱦᱮ ᱚᱱᱟ ᱡᱤᱭᱚᱱ ᱨᱮ ᱥᱮ ᱚᱱᱟ ᱴᱷᱟᱹᱭ ᱨᱮ, ᱚᱱᱟ ᱡᱟᱭᱜᱟ ᱨᱮ, ᱩᱱᱤᱭᱟᱜ ᱡᱤᱭᱚᱱ ᱨᱮ ᱢᱩᱥᱠᱤᱞᱟᱜ ᱦᱮᱡ ᱯᱟᱲᱟᱣ ᱞᱮᱱ ᱨᱮᱦᱚᱸ ᱟᱞᱚᱭ ᱵᱚᱛᱚᱨᱚᱜ᱾ ᱚᱱᱟᱜᱮ ᱯᱨᱚᱠᱟᱥᱤᱛ ᱵᱟᱠᱭᱚ ᱜᱮ ᱟᱵᱚ ᱤᱥᱥᱚᱨᱮ ᱢᱮᱛᱟᱵᱚᱱ ᱠᱟᱱᱟ, ᱯᱟᱴ ᱨᱮ ᱚᱞ ᱠᱟᱱᱟ, ᱡᱚᱦᱚᱱ ᱥᱚᱫᱚᱨ ᱯᱩᱛᱷᱤ ᱨᱮ ᱢᱮᱱᱫᱟ, "ᱡᱤᱣᱤ ᱮᱢᱚᱜ ᱦᱟᱹᱵᱤᱡ ᱟᱞᱟᱭ ᱛᱟᱦᱮᱱ ᱢᱮ, ᱛᱚᱵᱮ ᱡᱤᱭᱚᱱ ᱨᱮᱭᱟᱜ ᱡᱤᱛ ᱴᱩᱯᱨᱤᱧ ᱮᱢᱟᱣᱟᱢᱟ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱠᱟᱱ ᱠᱚ ᱥᱮᱸᱫᱽᱨᱟᱭᱮᱫ ᱠᱚ ᱠᱟᱱᱟ, ᱚᱠᱚᱭ ᱫᱚ ᱨᱟᱹᱯᱩᱫ ᱡᱟᱭᱜᱟ ᱨᱮ ᱤᱥᱥᱚᱨ ᱞᱟᱹᱜᱤᱫ, ᱚᱠᱟᱨᱮ ᱤᱥᱥᱚᱨᱟᱜ ᱫᱮᱣᱟ ᱥᱮᱣᱟ ᱛᱚᱯᱟᱜ ᱠᱟᱱ, ᱚᱠᱟᱨᱮ ᱤᱥᱥᱚᱨᱟᱜ ᱠᱟᱛᱷᱟ ᱠᱚ ᱵᱟᱠᱚ ᱟᱸᱡᱚᱢᱮᱫ ᱠᱟᱱ᱾ ᱛᱮᱦᱮᱧ ᱟᱹᱰᱤ ᱟᱭᱢᱟ ᱩᱛᱟᱹᱨ ᱯᱟᱥᱴᱚᱨ ᱠᱚ, ᱟᱹᱰᱤ ᱟᱭᱢᱟ ᱩᱛᱟᱹᱨ ᱤᱥᱥᱚᱨ ᱨᱮᱱ ᱜᱩᱛᱤ ᱠᱚᱵᱚᱱ ᱧᱮᱞ ᱠᱮᱫ ᱠᱚᱣᱟ, ᱞᱟᱹᱲᱦᱟᱹᱭ, ᱫᱟᱞ, ᱡᱮᱦᱮᱞ ᱟᱨ ᱟᱭᱢᱟ ᱨᱚᱠᱚᱢᱟᱜ ᱢᱩᱥᱠᱤᱞ ᱠᱚ ᱥᱟᱦᱟᱣ ᱠᱟᱛᱮ, ᱫᱟᱞ ᱟᱨ ᱛᱷᱟᱯᱟ ᱠᱚ ᱥᱟᱦᱟᱣ ᱠᱟᱛᱮ ᱤᱥᱥᱚᱨᱟᱜ ᱠᱟᱛᱷᱟ ᱚᱱᱟ ᱡᱟᱭᱜᱟ ᱨᱮᱠᱚ ᱡᱚᱲᱟᱣ ᱫᱟ, ᱥᱮ ᱚᱱᱟ ᱨᱟᱹᱯᱩᱫ ᱟᱠᱟᱱ ᱡᱟᱭᱜᱟ ᱨᱮ ᱠᱚ ᱥᱟᱦᱚᱥ ᱛᱮᱠᱚ ᱛᱤᱸᱜᱩ ᱠᱚᱜ ᱠᱟᱱᱟ᱾ ᱚᱱᱠᱟᱱ ᱠᱚᱭ ᱥᱮᱸᱫᱽᱨᱟᱭᱮᱫ ᱠᱚ ᱠᱟᱱᱟ, ᱢᱮᱱᱠᱷᱟᱱ ᱵᱟᱭ ᱧᱟᱢᱮᱫ ᱠᱚ ᱠᱟᱱᱟ᱾ ᱟᱫᱚ ᱛᱮᱦᱮᱧ ᱟᱢ ᱪᱮᱫ ᱞᱮᱠᱟᱱᱤᱡ ᱠᱟᱱᱟᱢ? ᱟᱢ ᱪᱮᱫ ᱤᱥᱥᱚᱨᱟᱜ ᱚᱱᱠᱟᱱ ᱛᱚᱯᱟᱜ ᱠᱟᱱ ᱡᱟᱭᱜᱟ ᱨᱮ ᱡᱚᱲᱟᱣ ᱞᱟᱹᱜᱤᱫ ᱟᱢ ᱥᱟᱱᱟᱭᱮᱫ ᱢᱮ ᱠᱟᱱᱟ, ᱥᱮ ᱚᱱᱟ ᱡᱟᱭᱜᱟ ᱨᱮ ᱟᱢᱮᱢ ᱛᱤᱸᱜᱩ ᱟᱠᱟᱱᱟ, ᱡᱮᱢᱚᱱ ᱤᱥᱥᱚᱨᱟᱜ ᱠᱟᱛᱷᱟ ᱠᱚ ᱵᱟᱰᱟᱭ ᱫᱟᱲᱮᱭᱟᱜ? ᱛᱮᱦᱮᱧ ᱟᱢ ᱛᱚᱨᱡᱚᱢᱟᱜ ᱢᱮ, ᱛᱮᱦᱮᱧ ᱟᱢ ᱦᱩᱫᱤᱥ ᱢᱮ, ᱤᱧ ᱫᱚ ᱪᱮᱫ ᱞᱮᱠᱟᱱᱤᱡ ᱠᱟᱹᱱᱟᱹᱧ? ᱤᱥᱥᱚᱨ ᱞᱟᱹᱜᱤᱫ ᱤᱧ ᱪᱮᱫ ᱤᱧ ᱪᱤᱠᱟ ᱫᱟᱲᱮᱭᱟᱜ ᱠᱟᱱᱟ? ᱟᱢᱟᱜ ᱡᱤᱭᱚᱱ ᱨᱮ ᱯᱟᱥᱮᱡ ᱛᱮᱦᱮᱧ ᱤᱥᱥᱚᱨ ᱱᱚᱝᱠᱟ ᱥᱟᱱᱟᱭᱮᱫᱮ ᱠᱟᱱ, ᱟᱢᱟᱜ ᱡᱤᱭᱚᱱ ᱠᱷᱚᱱ ᱛᱮᱦᱮᱧ ᱤᱥᱥᱚᱨ ᱚᱱᱠᱟᱭ ᱟᱥᱚᱜ ᱠᱟᱱᱟ᱾ ᱚᱱᱟ ᱤᱭᱟᱹᱛᱮ ᱛᱮᱦᱮᱧ ᱢᱚᱡᱽ ᱟᱹᱛ ᱟᱨ ᱚᱠᱛᱮ ᱠᱟᱱᱟ, ᱟᱢ ᱦᱚᱸ ᱛᱮᱦᱮᱧ ᱚᱱᱠᱟ ᱞᱮᱜᱟᱭ ᱢᱮ᱾ ᱫᱮᱞᱟ ᱛᱮᱥᱟᱨᱟᱜ ᱥᱮᱫ ᱵᱚᱱ ᱪᱟᱞᱟᱜᱼᱟ᱾ ᱤᱥᱥᱚᱨ ᱫᱚ ᱪᱮᱫ ᱞᱮᱠᱟᱱ ᱠᱚᱭᱮ ᱧᱟᱢᱮᱫ ᱠᱚ ᱠᱟᱱᱟ? ᱛᱮᱥᱟᱨᱟᱜ ᱫᱚᱵᱚᱱ ᱵᱟᱰᱟᱭ ᱫᱟ, ᱤᱥᱥᱚᱨᱟᱜ ᱢᱚᱱᱮ ᱡᱚᱝ ᱞᱮᱠᱟ ᱚᱠᱚᱭ ᱪᱟᱞᱟᱜ ᱠᱟᱱ, ᱤᱥᱥᱚᱨᱟᱜ ᱢᱚᱱᱮ ᱡᱚᱝ ᱞᱮᱠᱟ ᱚᱠᱚᱭ ᱪᱟᱞᱟᱜ ᱠᱟᱱ, ᱚᱱᱠᱟᱱ ᱠᱚ ᱤᱥᱥᱚᱨ ᱫᱚᱭ ᱧᱟᱢ ᱵᱟᱲᱟᱭᱮᱫ ᱠᱚ ᱠᱟᱱᱟ᱾ ᱯᱟᱲᱦᱟᱣ ᱵᱚᱱ ᱯᱟᱹᱦᱤᱞ ᱥᱟᱢᱩଏᱞ 13 ᱦᱟᱹᱴᱤᱧ ᱟᱨ 14 ᱠᱟᱹᱞᱤ᱾ ᱚᱸᱰᱮ ᱚᱞ ᱠᱟᱱᱟ, भविष्यवक्ता सामुएल राजा शाऊल से कहता है कि अब उसका राज सिंहासन स्थिर न रहेगा, क्योंकि उसने परमेश्वर की आज्ञा का पालन नहीं किया और अब यहोवा ने अपने मन के अनुसार एक मनुष्य को चुना है, जिसे उसने अपनी प्रजा का प्रधान नियुक्त किया है। ᱱᱚᱣᱟ ᱯᱟᱴ ᱨᱮᱵᱚᱱ ᱧᱟᱢ ᱫᱟ, ᱢᱮᱱᱫᱟᱭ, ᱤᱥᱥᱚᱨ ᱫᱚ ᱟᱭᱟᱜ ᱢᱚᱱᱮ ᱞᱮᱠᱟ ᱢᱤᱫ ᱦᱚᱲᱮ ᱥᱮᱸᱫᱽᱨᱟᱣ ᱠᱟᱫᱮᱭᱟ᱾ ᱟᱭᱟᱜ ᱢᱚᱱᱮ ᱞᱮᱠᱟ, ᱢᱮᱱᱫᱟᱭ, ᱫᱷᱟᱹᱨᱛᱤ ᱨᱮᱭᱟᱜ ᱢᱚᱱᱮ ᱞᱮᱠᱟ ᱚᱠᱚᱭ ᱨᱟᱡᱽ ᱥᱤᱝᱦᱟᱥᱚᱱ ᱠᱚ ᱨᱟᱠᱟᱵᱮᱫ ᱠᱟᱱ, ᱫᱷᱟᱹᱨᱛᱤ ᱨᱮᱭᱟᱜ ᱢᱚᱱᱮ ᱡᱚᱝ ᱞᱮᱠᱟ ᱚᱠᱚᱭ ᱥᱤᱝᱦᱟᱥᱚᱱ ᱠᱚ ᱵᱮᱱᱟᱣ ᱨᱟᱠᱟᱵᱮᱫ ᱠᱟᱱ, ᱥᱮ ᱚᱸᱰᱮ ᱨᱟᱡᱽ ᱯᱟᱴᱮ ᱪᱟᱞᱟᱣᱮᱫ ᱠᱟᱱ, ᱚᱱᱟ ᱠᱚᱫᱚ ᱪᱟᱵᱟᱜ ᱠᱟᱱᱟ ᱢᱤᱫ ᱫᱤᱱ, ᱚᱱᱟ ᱠᱚᱫᱚ ᱫᱷᱚᱣᱚᱥ ᱪᱟᱵᱟᱜ ᱠᱟᱱᱟ ᱢᱤᱫ ᱫᱤᱱ, ᱚᱱᱟ ᱠᱚᱫᱚ ᱢᱚᱦᱚᱨ ᱢᱮᱴᱟᱜ ᱠᱟᱱᱟ ᱢᱤᱫ ᱫᱤᱱ᱾ ᱡᱚᱛᱚ ᱢᱚᱦᱚᱨ ᱢᱮᱴᱟᱜ ᱠᱟᱱᱟ, ᱢᱮᱱᱠᱷᱟᱱ ᱚᱱᱟ ᱵᱟᱝ ᱦᱩᱭ ᱫᱟᱲᱮᱭᱟᱜ ᱠᱟᱱᱟ, ᱚᱱᱟ ᱵᱟᱝ ᱯᱩᱨᱟᱹᱜ ᱠᱟᱱᱟ᱾ ᱟᱫᱚ ᱤᱥᱥᱚᱨ ᱫᱚᱭ ᱢᱮᱱᱫᱟ, ᱟᱭᱟᱜ ᱢᱚᱱᱮ ᱞᱮᱠᱟ, ᱢᱟᱱᱣᱟᱣᱟᱜ ᱢᱚᱱᱮ ᱞᱮᱠᱟ ᱵᱟᱝ, ᱟᱭᱟᱜ ᱢᱚᱱᱮ ᱞᱮᱠᱟᱭ ᱥᱮᱸᱫᱽᱨᱟᱭᱮᱫ ᱠᱚ ᱠᱟᱱᱟ᱾ ᱟᱭᱟᱜ ᱢᱚᱱᱮ ᱞᱮᱠᱟ᱾ ᱱᱚᱣᱟ ᱯᱟᱴ ᱨᱮ ᱛᱮᱦᱮᱧ ᱯᱩᱥᱴᱟᱹᱣ ᱵᱩᱡᱷᱟᱹᱜ ᱠᱟᱱᱟ, ᱢᱟᱱᱣᱟᱣᱟᱜ ᱡᱤᱭᱚᱱ ᱨᱮ ᱚᱠᱟ ᱠᱚ ᱛᱮᱦᱮᱧ ᱠᱟᱹᱢᱤ ᱯᱩᱨᱟᱹᱜ ᱠᱟᱱ, ᱟᱢᱟᱜ ᱜᱷᱟᱨᱚᱸᱡᱽ ᱨᱮ ᱡᱩᱫᱤ ᱨᱩᱣᱟᱹ ᱦᱟᱹᱥᱩ ᱢᱮᱱᱟᱜ ᱠᱷᱟᱡ, ᱟᱢᱟᱜ ᱜᱷᱟᱨᱚᱸᱡᱽ ᱨᱮ ᱡᱩᱫᱤ ᱵᱮᱥᱩᱞᱩᱠ ᱢᱮᱱᱟᱜ ᱠᱷᱟᱡ, ᱟᱢᱟᱜ ᱜᱷᱟᱨᱚᱸᱡᱽ ᱨᱮ ᱡᱟᱦᱟᱸ ᱞᱮᱠᱟᱱᱟᱜ ᱜᱮ ᱴᱮᱱᱥᱚᱱ ᱛᱟᱦᱮᱱ ᱠᱟᱱ, ᱥᱮ ᱜᱷᱟᱨᱚᱸᱡᱽ ᱨᱮᱭᱟᱜ ᱵᱮᱥᱩᱞᱩᱠ, ᱥᱮ ᱟᱛᱳ ᱚᱲᱟᱜ ᱨᱮᱭᱟᱜ ᱟᱭᱢᱟ ᱩᱛᱟᱹᱨ ᱵᱟᱹᱭᱥᱤ ᱟᱨ ᱵᱤᱪᱟᱹᱨ ᱵᱟᱹᱭᱥᱤ ᱠᱚᱛᱮ ᱟᱹᱰᱤ ᱯᱟᱨᱮᱥᱟᱱ ᱟᱨ ᱛᱟᱝ ᱛᱟᱵᱟᱦᱤᱢ ᱟᱹᱭᱠᱟᱹᱣ ᱫᱟ, ᱟᱢ ᱢᱚᱛᱚᱡ ᱜᱮᱭᱟᱢ ᱤᱥᱥᱚᱨ ᱫᱮᱣᱟ ᱥᱮᱣᱟᱭᱤᱡ, ᱱᱚᱝᱠᱟ ᱞᱮᱠᱟᱛᱮ ᱟᱹᱰᱤ ᱴᱮᱱᱥᱚᱱ ᱟᱨ ᱦᱟᱡᱟᱨ ᱨᱚᱠᱚᱢᱟᱜ ᱢᱩᱥᱠᱤᱞ ᱠᱚᱛᱮᱢ ᱮᱥᱮᱫ ᱠᱟᱱᱟ ᱟᱨ ᱢᱤᱫ ᱪᱤᱱᱛᱟᱹ ᱡᱩᱨᱤ ᱯᱟᱹᱨᱤ ᱵᱮᱱ ᱛᱟᱦᱮᱱ ᱠᱟᱱᱟ, ᱛᱚᱵᱮ ᱱᱚᱝᱠᱟᱱᱟᱜ ᱴᱷᱟᱹᱭ ᱨᱮᱫᱚ ᱤᱥᱥᱚᱨ ᱟᱭᱟᱜ ᱢᱚᱱᱮ ᱡᱚᱝ ᱞᱮᱠᱟᱭ ᱠᱟᱹᱢᱤᱭᱟ᱾ ᱫᱩᱞᱟᱹᱲᱤᱭᱟᱹ ᱵᱚᱭᱦᱟ ᱢᱤᱥᱨᱟ, ᱟᱢᱟᱜ ᱢᱚᱱ ᱤᱥᱥᱚᱨ ᱥᱮᱫ ᱞᱟᱣᱮᱨ ᱞᱮᱜᱟᱭ ᱢᱮ, ᱤᱥᱥᱚᱨ ᱥᱮᱫ ᱥᱟᱢᱟᱝ ᱞᱮᱜᱟᱭ ᱢᱮ, ᱤᱥᱥᱚᱨ ᱥᱮᱫ ᱥᱟᱢᱟᱝ ᱢᱮ ᱟᱨ ᱤᱥᱥᱚᱨ ᱮᱢᱟᱣᱟᱭ ᱢᱮ, ᱛᱚᱵᱮ ᱟᱢᱟᱜ ᱡᱤᱭᱚᱱ ᱞᱟᱹᱜᱤᱫ ᱮ ᱠᱟᱹᱢᱤᱭᱟ᱾ ᱛᱚᱵᱮ ᱛᱮᱦᱮᱧ ᱱᱚᱣᱟ ᱯᱟᱴ ᱨᱮᱵᱚᱱ ᱵᱟᱰᱟᱭ ᱠᱮᱫᱟ, ᱤᱥᱥᱚᱨ ᱫᱚ ᱪᱮᱫ ᱞᱮᱠᱟᱱ ᱠᱚᱭᱮ ᱥᱮᱸᱫᱽᱨᱟᱭᱮᱫ ᱠᱚ ᱠᱟᱱᱟ᱾ ᱯᱟᱹᱦᱤᱞᱟᱜ ᱨᱮᱵᱚᱱ ᱟᱸᱡᱚᱢ ᱠᱮᱫᱟ, ᱥᱟᱹᱨᱤ ᱢᱚᱱ ᱛᱮ ᱚᱠᱚᱭ ᱫᱮᱣᱟ ᱥᱮᱣᱟᱣᱟᱭ ᱠᱟᱱᱟ ᱚᱱᱠᱟᱱ ᱠᱚ᱾ ᱫᱚᱥᱟᱨᱟᱜ ᱵᱚᱱ ᱟᱸᱡᱚᱢ ᱠᱮᱫᱟ, ᱚᱠᱚᱭ ᱤᱥᱥᱚᱨ ᱞᱟᱹᱜᱤᱫ ᱛᱮ ᱥᱟᱦᱚᱥ, ᱚᱠᱟ ᱡᱟᱭᱜᱟ ᱨᱮ ᱩᱱᱤᱭᱟᱜ ᱠᱟᱹᱢᱤ ᱠᱚ ᱵᱟᱝ ᱯᱩᱨᱟᱹᱜ ᱠᱟᱱ ᱟᱨ ᱥᱟᱦᱚᱥ ᱠᱟᱛᱮ ᱛᱤᱸᱜᱩ ᱠᱚᱜ ᱠᱟᱱ ᱟᱨ ᱩᱱᱤᱭᱟᱜ ᱠᱟᱹᱢᱤ ᱠᱚᱭ ᱯᱩᱨᱟᱹᱣᱮᱫ ᱠᱟᱱ, ᱚᱱᱠᱟᱱ ᱠᱚᱭ ᱥᱮᱸᱫᱽᱨᱟᱭᱮᱫ ᱠᱚ ᱠᱟᱱᱟ᱾ ᱟᱨ ᱛᱮᱥᱟᱨᱟᱜ ᱵᱚᱱ ᱟᱸᱡᱚᱢ ᱠᱮᱫᱟ, ᱟᱭᱟᱜ ᱢᱚᱱ ᱞᱮᱠᱟ ᱩᱱᱤ ᱫᱚ ᱠᱟᱹᱢᱤ ᱯᱩᱨᱟᱹᱣᱟ᱾ ᱟᱫᱚ ᱩᱱᱤᱭᱟᱜ ᱢᱚᱱ ᱧᱟᱢ ᱞᱟᱹᱜᱤᱫ ᱛᱮᱦᱮᱧ ᱟᱢ ᱵᱤᱥᱣᱟᱹᱥ ᱛᱮ ᱛᱟᱦᱮᱱ ᱦᱩᱭᱩᱜ ᱛᱟᱢᱟ᱾ ᱩᱱᱤ ᱫᱮᱣᱟ ᱥᱮᱣᱟᱣᱟᱭ ᱦᱩᱭᱩᱜᱼᱟ᱾ ᱚᱠᱚᱭ ᱞᱮᱠᱟ? ᱩᱱᱤ ᱦᱟᱵᱤᱞ ᱞᱮᱠᱟ᱾ ᱚᱠᱚᱭ ᱞᱮᱠᱟ? ᱩᱱᱤ ᱢᱚᱥᱮ ᱞᱮᱠᱟ᱾ ᱚᱠᱚᱭ ᱞᱮᱠᱟ? ᱩᱱᱤ ᱡᱳᱥᱮᱯ ᱞᱮᱠᱟ, ᱚᱠᱚᱭ ᱫᱚ ᱦᱩᱠᱩᱢᱮ ᱵᱟᱛᱟᱣ ᱠᱮᱫ᱾ ᱫᱷᱟᱹᱨᱛᱤ ᱨᱮᱱ ᱠᱚ ᱵᱟᱭ ᱵᱚᱛᱚᱨᱟᱜ ᱠᱚᱣᱟ᱾ ᱫᱷᱟᱹᱨᱛᱤ ᱨᱮᱱ ᱢᱚᱡᱽ ᱚᱠᱚᱡ ᱢᱩᱴᱷᱟᱹᱱ ᱟᱨ ᱞᱟᱴᱜᱷᱟᱴ ᱠᱟᱹᱭ ᱨᱮ ᱧᱩᱨᱩ ᱠᱚᱜᱼᱟ, ᱢᱟᱹᱭᱡᱩᱣᱟᱜ ᱠᱟᱹᱭ ᱨᱮ ᱧᱩᱨᱩ ᱠᱚᱜᱼᱟ, ᱢᱮᱱᱠᱷᱟᱱ ᱡᱳᱥᱮᱯ ᱵᱟᱭ ᱵᱚᱛᱚᱨ ᱞᱮᱱᱟ᱾ ᱤᱥᱥᱚᱨᱟᱜ ᱢᱚᱱᱮ ᱡᱚᱝ ᱞᱮᱠᱟ ᱩᱱᱤ ᱫᱚ ᱪᱟᱞᱟᱜ ᱥᱟᱱᱟᱭᱮᱫᱮ ᱠᱟᱱ ᱛᱟᱦᱮᱸᱱᱟ᱾ ᱤᱥᱥᱚᱨᱟᱜ ᱢᱚᱱᱮ ᱡᱚᱝ ᱡᱮᱢᱚᱱ ᱯᱩᱨᱟᱹᱜ, ᱤᱥᱥᱚᱨ ᱪᱮᱫ ᱮ ᱢᱮᱱᱫᱟ ᱚᱱᱟ ᱯᱩᱨᱟᱹᱜ, ᱚᱱᱠᱟ ᱥᱟᱱᱟᱭᱮᱫᱮ ᱠᱟᱱ ᱛᱟᱦᱮᱸᱱᱟ᱾ ᱛᱚᱵᱮ ᱛᱮᱦᱮᱧᱟᱜ ᱱᱚᱣᱟ ᱵᱷᱤᱰᱤᱭᱳ ᱨᱮ ᱱᱚᱣᱟ ᱵᱚᱱ ᱟᱸᱡᱚᱢ ᱠᱮᱫᱟ, ᱤᱥᱥᱚᱨ ᱫᱚ ᱱᱚᱝᱠᱟᱱ ᱠᱚ ᱮ ᱥᱮᱸᱫᱽᱨᱟᱭᱮᱫ ᱠᱚ ᱠᱟᱱᱟ᱾ ᱟᱨ ᱱᱚᱣᱟ ᱨᱮᱭᱟᱜ ᱜᱮ ᱟᱨᱦᱚᱸ ᱥᱟᱨᱮᱡ ᱵᱟᱨᱭᱟ ᱯᱟᱨᱴ ᱢᱮᱱᱟᱜᱼᱟ᱾ ᱟᱫᱚ ᱟᱨᱦᱚᱸ ᱵᱷᱤᱰᱤᱭᱳ ᱦᱤᱡᱩᱜᱼᱟ ᱱᱤᱭᱟᱹ ᱧᱩᱛᱩᱢ ᱛᱮᱜᱮ᱾ ᱱᱚᱣᱟ ᱵᱷᱤᱰᱤᱭᱳ ᱚᱠᱟᱴᱟᱜ ᱛᱷᱟᱢᱵᱱᱮᱞ ᱨᱮᱯᱮ ᱧᱮᱞ ᱠᱟᱜᱼᱟ ᱥᱮ ᱪᱮᱫ ᱧᱩᱛᱩᱢ ᱛᱮᱢ ᱧᱟᱢ ᱠᱟᱜᱼᱟ, ᱱᱤᱭᱟᱹ ᱧᱩᱛᱩᱢ ᱛᱮᱜᱮ ᱟᱨᱦᱚᱸ ᱵᱷᱤᱰᱤᱭᱳ ᱦᱤᱡᱩᱜᱼᱟ᱾ ᱟᱨ ᱚᱱᱟ ᱵᱷᱤᱰᱤᱭᱳ ᱨᱮᱫᱚᱧ ᱞᱟᱹᱭ ᱵᱚᱱᱟ ᱟᱨ ᱵᱟᱨᱭᱟ ᱵᱷᱟᱜᱽ᱾ ᱢᱮᱛᱟᱜ ᱢᱮ, ᱤᱥᱥᱚᱨ ᱫᱚ ᱪᱮᱫ ᱞᱮᱠᱟᱱ ᱠᱚ ᱮ ᱥᱮᱸᱫᱽᱨᱟᱭᱮᱫ ᱠᱚ ᱠᱟᱱᱟ, ᱚᱱᱟ ᱨᱮᱭᱟᱜ ᱜᱮ ᱥᱟᱨᱮᱡ ᱵᱟᱨᱭᱟ ᱵᱷᱟᱜᱽ ᱤᱧ ᱞᱟᱹᱭ ᱛᱟᱵᱚᱱᱟ᱾ ᱚᱱᱟ ᱤᱭᱟᱹᱛᱮ ᱚᱱᱟ ᱵᱷᱤᱰᱤᱭᱳ ᱡᱟᱹᱨᱩᱲ ᱯᱮ ᱧᱮᱞ ᱛᱟᱵᱚᱱᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱢᱟ ᱢᱤᱫ ᱮᱴᱟᱜ ᱠᱚ ᱞᱟᱹᱭ ᱠᱚᱢᱮ, ᱪᱮᱫᱟᱜ ᱛᱮ ᱤᱥᱚᱨᱟᱜ ᱠᱟᱛᱷᱟ ᱠᱚ ᱱᱚᱣᱟ ᱨᱮ ᱞᱟᱹᱭᱟᱹᱜᱚᱜ ᱠᱟᱱᱟ᱾ ᱟᱨ ᱢᱤᱫᱴᱮᱡ ᱱᱚᱣᱟ ᱫᱚ ᱠᱚᱭ ᱡᱚᱝ ᱴᱤᱢ ᱠᱟᱱᱟ, ᱱᱚᱰᱮ ᱫᱚ 24 ᱜᱷᱚᱱᱴᱟ ᱠᱚᱭ ᱡᱚᱝ ᱨᱮᱭᱟᱜ ᱥᱟᱨᱵᱷᱤᱥ ᱪᱟᱞᱟᱜ ᱠᱟᱱ᱾ ᱱᱚᱜᱼᱚᱭ ᱧᱮᱞᱚᱜ ᱠᱟᱱ ᱱᱚᱣᱟ ᱫᱚ ᱟᱞᱮᱭᱟᱜ ᱥᱚᱢᱯᱚᱨᱠ ᱟᱨ ᱠᱚᱱᱴᱟᱠᱴ ᱱᱚᱢᱵᱚᱨ ᱠᱟᱱᱟ᱾ ᱱᱚᱣᱟ ᱨᱮ ᱯᱷᱳᱱ ᱠᱟᱛᱮ ᱟᱢ ᱯᱩᱥᱴᱟᱹᱣ ᱛᱮᱢ ᱵᱟᱰᱟᱭ ᱫᱟᱲᱮᱭᱟᱜᱼᱟ ᱱᱚᱣᱟ ᱴᱤᱢ ᱨᱮ ᱪᱮᱫ ᱞᱮᱠᱟ ᱥᱮᱞᱮᱫᱚᱜ ᱦᱩᱭᱩᱜᱼᱟ ᱥᱮ ᱪᱮᱫ ᱞᱮᱠᱟ ᱱᱮᱦᱚᱨ ᱠᱚ ᱫᱚᱦᱚᱭ ᱦᱩᱭᱩᱜᱼᱟ᱾ ᱟᱢᱟᱜ ᱜᱷᱟᱨᱚᱸᱡᱽ ᱨᱮ ᱢᱩᱥᱠᱤᱞ, ᱟᱢᱟᱜ ᱜᱷᱟᱨᱚᱸᱡᱽ ᱨᱮ ᱛᱟᱠᱞᱤᱯ, ᱟᱢᱟᱜ ᱜᱷᱟᱨᱚᱸᱡᱽ ᱨᱮ ᱵᱤᱰᱟᱹᱣ ᱟᱨ ᱟᱭᱢᱟ ᱨᱚᱠᱚᱢᱟᱜ ᱢᱩᱥᱠᱤᱞᱟᱜ ᱠᱚ ᱡᱩᱫᱤ ᱢᱮᱱᱟᱜ ᱠᱷᱟᱡ, ᱚᱱᱟ ᱠᱚ ᱵᱟᱵᱚᱛ ᱨᱮ ᱜᱟᱞᱢᱟᱨᱟᱣ ᱠᱟᱛᱮ ᱴᱤᱢ ᱨᱮ ᱪᱮᱫ ᱞᱮᱠᱟᱢ ᱥᱮᱞᱮᱫᱚᱜᱼᱟ, ᱟᱵᱮᱱ ᱡᱩᱨᱤ ᱯᱟᱹᱨᱤ ᱜᱟᱞᱢᱟᱨᱟᱣ ᱠᱟᱛᱮ ᱜᱚᱴᱟ ᱡᱚᱝ ᱠᱟᱛᱮ ᱟᱢᱮᱢ ᱥᱮᱞᱮᱫ ᱫᱟᱲᱮᱭᱟᱜᱼᱟ᱾ ᱟᱨ ᱚᱱᱟ 24 ᱜᱷᱚᱱᱴᱟ ᱠᱚᱭ ᱡᱚᱝ ᱨᱮ 1 ᱥᱟᱞ ᱦᱟᱹᱵᱤᱡ ᱞᱟᱜᱟᱛᱟᱨ ᱟᱢ ᱞᱟᱹᱜᱤᱫ ᱠᱚᱭ ᱡᱚᱝ ᱦᱩᱭᱩᱜᱼᱟ, ᱚᱱᱟ ᱨᱮ ᱟᱢ ᱦᱚᱸᱢ ᱥᱮᱞᱮᱫ ᱫᱟᱲᱮᱭᱟᱜᱼᱟ᱾ ᱟᱨ ᱚᱱᱟ ᱯᱩᱥᱴᱟᱹᱣ ᱛᱮ ᱟᱢ ᱵᱟᱰᱟᱭ ᱡᱚᱝ ᱢᱮ᱾ ᱡᱩᱫᱤ ᱤᱥᱥᱚᱨ ᱨᱮ ᱵᱤᱥᱣᱟᱹᱥ, ᱤᱥᱥᱚᱨ ᱨᱮ ᱡᱟᱢᱟᱲ ᱢᱚᱱ ᱢᱮᱱᱟᱜ ᱠᱷᱟᱡ, ᱡᱟᱢᱟᱲ ᱜᱷᱟᱨᱚᱸᱡᱽ ᱠᱟᱱ ᱛᱟᱢ ᱠᱷᱟᱡ, ᱡᱟᱹᱨᱩᱲ ᱟᱢᱮᱢ ᱥᱚᱢᱯᱚᱨᱠᱟ ᱟᱨ ᱟᱢᱟᱜ ᱱᱮᱦᱚᱨ ᱠᱚᱢ ᱫᱚᱦᱚᱭᱟ᱾ ᱟᱨ ᱤᱥᱥᱚᱨ ᱫᱚ ᱟᱢᱟᱜ ᱜᱷᱟᱨᱚᱸᱡᱽ ᱚᱱᱠᱟ ᱫᱷᱟᱨᱟ ᱛᱮ ᱚᱣᱟᱨ ᱞᱟᱹᱜᱤᱫ, ᱱᱚᱣᱟ ᱟᱞᱚᱢ ᱦᱩᱫᱤᱥᱟ ᱤᱧ ᱫᱚ ᱟᱭᱢᱟᱧ ᱯᱟᱲᱦᱟᱣ ᱠᱟᱜᱼᱟ, ᱱᱚᱣᱟ ᱟᱞᱚᱢ ᱦᱩᱫᱤᱥᱟ ᱤᱧ ᱴᱷᱮᱡ ᱫᱚ ᱟᱭᱢᱟ ᱯᱚᱭᱥᱟ ᱴᱟᱠᱟ ᱢᱮᱱᱟᱜᱼᱟ, ᱱᱚᱣᱟ ᱟᱞᱚᱢ ᱦᱩᱫᱤᱥᱟ ᱤᱧ ᱴᱷᱮᱡ ᱫᱚ ᱢᱚᱡᱽ ᱢᱚᱡᱽ ᱜᱟᱹᱰᱤ ᱢᱮᱱᱟᱜᱼᱟ, ᱱᱚᱣᱟ ᱟᱞᱚᱢ ᱦᱩᱫᱤᱥᱟ ᱤᱧ ᱴᱷᱮᱡ ᱫᱚ ᱤᱧ ᱫᱚ ᱟᱹᱰᱤ ᱯᱟᱲᱦᱟᱜ ᱥᱮ ᱟᱹᱰᱤ ᱵᱟᱰᱟᱭ ᱥᱮ ᱤᱧ ᱴᱷᱮᱡ ᱫᱚ ᱟᱭᱢᱟ ᱦᱚᱲ ᱠᱚ ᱢᱮᱱᱟᱜ ᱠᱚᱣᱟ᱾ ᱱᱚᱣᱟ ᱛᱩᱞᱩᱡ ᱫᱚ ᱤᱥᱥᱚᱨ ᱛᱩᱞᱩᱡ ᱡᱟᱦᱟᱱ ᱢᱚᱛᱞᱚᱵ ᱜᱮ ᱵᱟᱹᱱᱩᱜᱼᱟ ᱱᱚᱣᱟ ᱨᱮᱭᱟᱜ ᱫᱚ᱾ ᱤᱥᱥᱚᱨᱟᱜ ᱠᱟᱛᱷᱟ ᱟᱢ ᱨᱮ ᱢᱮᱱᱟᱜ ᱠᱷᱟᱡ ᱤᱥᱥᱚᱨ ᱟᱢ ᱛᱩᱞᱩᱡ ᱢᱮᱱᱟᱭᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱟᱨ ᱢᱤᱫᱴᱮᱡ ᱠᱟᱛᱷᱟᱧ ᱵᱟᱰᱟᱭ ᱦᱚᱪᱚᱭᱮᱫ ᱯᱮ ᱠᱟᱱᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱠᱚ ᱟᱯᱮ ᱯᱮ ᱡᱚᱲᱟᱣ ᱠᱟᱱᱟ, ᱟᱨ ᱟᱯᱮ ᱟᱞᱮᱭᱟᱜ ᱴᱤᱢ ᱥᱮᱫ ᱠᱷᱚᱱ ᱟᱹᱰᱤ ᱟᱹᱰᱤ ᱞᱮ ᱥᱟᱨᱦᱟᱣᱮᱫ ᱯᱮ ᱠᱟᱱᱟ᱾ ᱮᱱᱛᱮ ᱟᱯᱮ ᱞᱟᱹᱜᱤᱫ ᱡᱟᱣ ᱜᱮᱞᱮ ᱠᱚᱭ ᱡᱚᱝ ᱫᱟ᱾ ᱚᱱᱟ ᱤᱭᱟᱹᱛᱮ ᱟᱯᱮ ᱴᱷᱮᱱ ᱱᱮᱦᱚᱨ ᱢᱮᱱᱟᱜᱼᱟ, ᱵᱤᱥᱣᱟᱹᱥᱚᱜ ᱛᱟᱵᱚᱱ ᱯᱮ, ᱡᱟᱢᱟᱲ ᱠᱟᱱ ᱤᱥᱥᱚᱨᱟᱜ ᱠᱟᱛᱷᱟ ᱨᱮ ᱡᱟᱢᱟᱲ ᱠᱟᱱ ᱛᱟᱦᱮᱱ ᱛᱟᱵᱚᱱ ᱯᱮ, ᱟᱞᱚ ᱯᱮ ᱰᱷᱤᱞᱟᱹ ᱥᱤᱞᱟᱹᱜ ᱛᱟᱵᱚᱱᱟ᱾ ᱫᱤᱱᱟᱹᱢ ᱜᱮ ᱟᱯᱮ ᱞᱟᱹᱜᱤᱫ ᱞᱮ ᱠᱚᱭ ᱡᱚᱝ ᱫᱟ᱾ ᱚᱱᱟ ᱤᱭᱟᱹᱛᱮ ᱟᱞᱮ ᱴᱤᱢ ᱥᱮᱫ ᱠᱷᱚᱱ ᱟᱹᱰᱤ ᱟᱹᱰᱤ ᱥᱟᱨᱦᱟᱣ᱾ ᱱᱚᱣᱟ ᱵᱷᱤᱰᱤᱭᱳ ᱛᱤᱱᱟᱹᱜ ᱯᱮ ᱧᱮᱞᱮᱫ ᱠᱟᱱ, ᱥᱟᱹᱨᱤᱜᱮ ᱤᱥᱥᱚᱨ ᱵᱟᱵᱟᱣᱟᱜ ᱢᱚᱱᱮ ᱡᱚᱝ ᱟᱨ ᱫᱟᱭᱟ ᱫᱚ ᱟᱢᱟᱜ ᱡᱤᱭᱚᱱ ᱨᱮ, ᱟᱢᱟᱜ ᱵᱮᱠᱛᱤᱜᱚᱛ ᱡᱤᱭᱚᱱ ᱨᱮ ᱛᱟᱦᱮᱱᱟ ᱟᱨ ᱟᱢᱮ ᱜᱚᱲᱚ ᱟᱢᱟ᱾ ᱟᱯᱮ ᱡᱚᱛᱚ ᱠᱚ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱟᱨ ᱱᱚᱣᱟ ᱨᱮᱭᱟᱜ ᱜᱮ ᱦᱟᱸᱜ ᱥᱟᱨᱮᱡ ᱵᱷᱤᱰᱤᱭᱳ, ᱚᱱᱟ ᱵᱟᱨᱭᱟ ᱯᱚᱭᱮᱱᱴ ᱟᱨᱦᱚᱸᱧ ᱞᱟᱹᱭ ᱛᱟᱵᱚᱱᱟ, ᱤᱥᱥᱚᱨ ᱫᱚ ᱪᱮᱫ ᱞᱮᱠᱟᱭ ᱥᱮᱸᱫᱽᱨᱟᱭᱮᱫ ᱠᱚᱣᱟ, ᱚᱱᱟ ᱨᱮᱭᱟᱜ ᱵᱟᱨᱭᱟ ᱯᱚᱭᱮᱱᱴ ᱟᱨᱦᱚᱸᱧ ᱞᱟᱹᱭ ᱛᱟᱵᱚᱱᱟ᱾ ᱩᱱ ᱫᱷᱟᱹᱵᱤᱡ ᱚᱱᱟ ᱵᱷᱤᱰᱤᱭᱳ ᱦᱚᱸ ᱡᱟᱹᱨᱩᱲ ᱢᱟ ᱧᱮᱞ ᱛᱟᱵᱚᱱ ᱯᱮ, ᱮᱠᱫᱚᱢ ᱧᱮᱞ ᱟᱞᱚ ᱯᱮ ᱦᱤᱲᱤᱧ ᱛᱟᱵᱚᱱᱟ, ᱡᱟᱹᱨᱩᱲ ᱯᱮ ᱧᱮᱞ ᱛᱟᱵᱚᱱᱟ᱾ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱚᱭ ᱢᱟᱹᱥᱤ ᱠᱤ᱾